ᱵᱩᱡᱷᱟᱹᱣᱮᱫᱼᱟ᱾ ᱛᱚ ᱮᱛᱚᱦᱚᱵ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱠᱟ ᱨᱮᱱ ᱠᱟᱱᱟ ᱱᱟᱜ ᱟᱵᱚ? ᱤᱧ ᱫᱚ ᱢᱟᱛᱠᱚᱢ ᱵᱮᱲᱟ ᱨᱤᱱᱤᱡ ᱠᱟᱱᱟᱞᱤᱧ᱾ ᱱᱚᱰᱮ ᱫᱚ ᱵᱟᱵᱟ ᱜᱚᱲᱚᱢ ᱦᱟᱲᱟᱢᱟᱜ ᱢᱟᱢᱚ ᱚᱲᱟᱜ ᱠᱟᱱᱟ ᱛᱚ᱾ ᱟᱪᱪᱷᱟ, ᱛᱚ ᱱᱚᱰᱮ ᱱᱟᱜ ᱵᱤᱱ ᱦᱮᱡ ᱟᱠᱟᱱᱟ᱾ ᱛᱚ ᱱᱚᱜᱼᱚ ᱱᱚᱝᱠᱟ ᱱᱚᱰᱮ ᱢᱟ ᱱᱟᱜ ᱱᱚᱜᱼᱚ ᱱᱚᱝᱠᱟ ᱞᱟᱜᱽᱲᱮ ᱮᱱᱮᱡ ᱠᱚ ᱱᱟᱜ ᱠᱚ ᱫᱚᱦᱚ ᱟᱠᱟᱫᱼᱟ, ᱛᱚ ᱜᱚᱴᱟ ᱧᱤᱫᱟᱹ ᱜᱮ ᱱᱟᱜ ᱯᱮ ᱮᱱᱮᱡ ᱟᱠᱟᱫᱼᱟ? ᱦᱳᱭ, ᱜᱚᱴᱟ ᱧᱤᱫᱟᱹ ᱜᱮᱞᱮ ᱮᱱᱮᱡ ᱟᱠᱟᱫᱼᱟ᱾ ᱟᱪᱪᱷᱟ, ᱛᱚ ᱩᱱᱫᱤᱱ ᱠᱷᱚᱱᱟᱜ ᱵᱤᱱ ᱦᱮᱡ ᱵᱟᱲᱟ ᱟᱠᱟᱱᱟ, ᱡᱟᱦᱟᱸ ᱪᱮ ᱱᱚᱣᱟ ᱢᱟ ᱱᱟᱦᱟᱜ ᱡᱟᱦᱟᱸ ᱪᱮ 5 ᱥᱮᱨᱢᱟ ᱨᱮ ᱢᱤᱫ ᱫᱷᱟᱣ ᱱᱟᱜ ᱠᱚ ᱱᱮᱣᱛᱟ ᱵᱟᱨᱛᱮ ᱵᱚᱱᱟ, ᱛᱚ ᱩᱱᱫᱤᱱ ᱠᱚᱫᱚ ᱯᱮ ᱦᱮᱡ ᱵᱟᱲᱟ ᱟᱠᱟᱱᱟ ᱪᱮ ᱵᱟᱝ ᱜᱮ? ᱩᱱᱫᱤᱱ ᱠᱷᱚᱱ ᱫᱚ ᱵᱟᱹᱞᱤᱧ ᱦᱮᱡᱼᱟ, ᱱᱤᱭᱟᱹ ᱯᱷᱟᱥᱴ ᱵᱟᱨ ᱞᱤᱧ ᱦᱤᱡᱩᱜ ᱠᱟᱱᱟ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱨᱟᱹᱥᱠᱟᱹ ᱜᱮ, ᱟᱨ ᱚᱱᱠᱟ ᱵᱷᱤᱲ ᱠᱚ ᱵᱩᱡᱷᱟᱹᱜ ᱠᱟᱱᱟ ᱪᱮ ᱵᱟᱝ ᱜᱮ? ᱦᱚᱸ, ᱟᱹᱰᱤ ᱵᱷᱤᱲ᱾ ᱵᱟᱝᱟ, ᱨᱟᱹᱥᱠᱟᱹ ᱵᱩᱡᱷᱟᱹᱜ ᱠᱟᱱ ᱜᱮᱭᱟ ᱪᱮ? ᱦᱳᱭ, ᱨᱟᱹᱥᱠᱟᱹ ᱜᱮ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱟᱹᱵᱤᱱ ᱢᱟ ᱱᱚᱜᱼᱚ ᱱᱚᱝᱠᱟ ᱢᱟᱱᱮ ᱮᱱᱮᱡ ᱟᱹᱭᱩᱨ, ᱦᱳᱭ, ᱢᱟᱱᱮ ᱟᱹᱵᱤᱱ ᱢᱟ ᱱᱚᱜᱼᱚ ᱱᱚᱝᱠᱟ ᱢᱟᱱᱮ ᱞᱟᱜᱽᱲᱮ ᱮᱱᱮᱡ ᱨᱮᱱᱟᱜ ᱢᱟᱱᱮ ᱟᱹᱭᱩᱨ ᱟᱠᱟᱫ ᱵᱤᱱ, ᱛᱚ ᱩᱱᱫᱤᱱ ᱠᱷᱚᱱᱟᱜ ᱜᱮᱵᱤᱱ ᱟᱹᱭᱩᱨ ᱵᱟᱲᱟᱭᱟ ᱪᱮ ᱛᱮᱦᱮᱧ ᱜᱮ ᱯᱷᱟᱥᱴ ᱴᱟᱭᱤᱢ? ᱦᱳᱭ, ᱩᱱᱫᱤᱱ ᱠᱷᱚᱱ ᱦᱚᱸᱞᱤᱧ ᱟᱹᱭᱩᱨ ᱵᱟᱲᱟ ᱟᱠᱟᱫ ᱠᱚᱣᱟ, ᱡᱟᱦᱟᱸ ᱞᱮᱠᱟ ᱵᱟᱦᱟ, ᱫᱚᱝ, ᱟᱠᱷᱲᱟ ᱨᱮ ᱮᱱᱮᱡ, ᱩᱱᱠᱩ ᱫᱤᱱ ᱠᱷᱚᱱ ᱜᱮᱞᱤᱧ ᱟᱹᱭᱩᱨ ᱵᱟᱲᱟ ᱟᱠᱟᱫ ᱠᱚᱣᱟ᱾ ᱟᱪᱪᱷᱟ, ᱢᱟᱱᱮ ᱡᱚᱛᱚ ᱨᱮᱜᱮ ᱱᱟᱜ ᱵᱤᱱ ᱟᱹᱭᱩᱨ ᱵᱟᱲᱟ ᱟᱠᱟᱫ ᱜᱮᱭᱟ᱾ ᱟᱪᱪᱷᱟ, ᱟᱨ ᱚᱱᱠᱟ ᱢᱟᱱᱮ ᱮᱱᱮᱡ ᱥᱩᱢᱩᱝ ᱵᱤᱱ ᱵᱟᱲᱟᱭᱟ ᱪᱮ ᱚᱱᱠᱟ ᱥᱮᱨᱮᱧ ᱠᱚᱵᱤᱱ ᱵᱟᱲᱟᱭᱟ ᱪᱮ ᱵᱟᱝ ᱜᱮ?